ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚᱧ ᱦᱮᱡ ᱠᱟᱱᱟ ᱢᱩᱥᱞᱟᱹ ᱵᱟᱹᱭᱦᱟᱹᱲ, ᱟᱨᱤᱧ ᱧᱮᱞ ᱦᱚᱪᱚ ᱵᱚᱱᱟ ᱢᱩᱥᱞᱟᱹ ᱵᱟᱹᱭᱦᱟᱹᱲ, ᱡᱮ ᱛᱤᱦᱤᱧ ᱜᱟᱯᱟ ᱫᱤᱱ ᱨᱮ ᱪᱮᱫ ᱞᱮᱠᱟ ᱪᱟᱥ ᱠᱚ ᱞᱟᱜᱟᱣ ᱠᱟᱫᱟ ᱢᱩᱥᱞᱟᱹ ᱵᱟᱹᱭᱦᱟᱹᱲ ᱨᱮ, ᱥᱮ ᱢᱩᱥᱞᱟᱹ ᱠᱚ ᱪᱮᱫ ᱞᱮᱠᱟ ᱪᱟᱥ ᱠᱚ ᱞᱟᱜᱟᱣ ᱠᱟᱫᱟ, ᱛᱮᱦᱮᱧ ᱵᱚᱱ ᱧᱮᱞᱟ᱾ ᱛᱚ ᱦᱚᱸᱜᱼᱚᱭ ᱯᱮ ᱧᱮᱞ ᱮᱫᱟ, ᱱᱚᱸᱰᱮ ᱫᱚ ᱟᱲᱟᱜ ᱠᱚᱦᱚᱸ ᱢᱮᱱᱟᱜᱼᱟ᱾ ᱟᱲᱟᱜ ᱠᱚ ᱮᱨ ᱞᱮᱫᱟ ᱠᱚ, ᱮᱨ ᱠᱟᱫᱟ ᱠᱚ᱾ ᱟᱨ ᱱᱚᱜᱼᱚᱭ ᱯᱮ ᱧᱮᱞ ᱮᱫᱟ ᱡᱚᱱᱰᱨᱟ ᱮᱨ ᱠᱟᱫᱟ᱾ ᱦᱟᱱᱮ ᱛᱤᱱ ᱢᱟᱨᱟᱝ ᱡᱟᱭᱜᱟ ᱧᱮᱞᱚᱜ ᱠᱟᱱᱟ, ᱜᱚᱴᱟ ᱜᱮ ᱪᱟᱥ᱾ ᱦᱟᱱᱮ ᱵᱚᱱ ᱧᱮᱞ ᱮᱫᱟ, ᱦᱟᱱᱮ ᱪᱟᱥ, ᱛᱤᱱ ᱢᱟᱨᱟᱝ ᱡᱟᱭᱜᱟ ᱛᱮ᱾ ᱡᱩᱢ ᱠᱟᱛᱮ ᱧᱮᱞ ᱦᱚᱪᱚ ᱵᱚᱱᱟ᱾ ᱦᱟᱱᱮ ᱯᱮ ᱧᱮᱞ ᱫᱟᱲᱮᱭᱟᱜ ᱠᱟᱱᱟ, ᱦᱟᱱᱮ ᱯᱩᱨᱟᱹ ᱦᱟᱸᱰᱮ ᱫᱷᱟᱹᱵᱤᱡ ᱪᱟᱥ ᱢᱮᱱᱟᱜᱼᱟ᱾ ᱟᱨ ᱱᱟᱛᱮ ᱯᱩᱨᱩᱵ ᱥᱮᱫ ᱦᱚᱸᱵᱚᱱ ᱧᱮᱞᱟ, ᱯᱚᱪᱷᱤᱢ ᱥᱮᱫ ᱦᱚᱸᱵᱚᱱ ᱧᱮᱞᱟ, ᱦᱟᱱᱮ ᱯᱩᱨᱟᱹ ᱢᱟᱱᱮ ᱪᱟᱥ᱾ ᱱᱟᱛᱮ ᱫᱚᱠᱠᱷᱤᱱ ᱥᱮᱫ ᱵᱚᱱ ᱧᱮᱞᱟ, ᱛᱤᱱᱟᱹᱜ ᱥᱟᱺᱜᱤᱧ ᱫᱷᱟᱹᱵᱤᱡ ᱪᱟᱥ, ᱪᱟᱥ ᱯᱩᱨᱟᱹ ᱢᱟᱱᱮ ᱧᱮᱞ ᱟᱫ ᱩᱛᱟᱹᱨᱚᱜ ᱠᱟᱱᱟ, ᱯᱩᱨᱟᱹ ᱪᱟᱥ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱩᱥᱞᱟᱹᱣᱟᱜ᱾ ᱟᱨᱦᱚᱸ ᱦᱟᱱᱛᱮ ᱢᱟ ᱡᱷᱟᱴᱟ ᱠᱚ ᱢᱮᱱᱟᱜᱼᱟ, ᱟᱨ ᱮᱴᱟᱜ ᱮᱴᱟᱜ ᱪᱟᱥ ᱠᱚᱦᱚᱸ ᱢᱮᱱᱟᱜᱼᱟ, ᱠᱚᱵᱤ ᱠᱚ ᱪᱮᱫ ᱠᱚ᱾ ᱢᱮᱱᱠᱷᱟᱱ ᱱᱚᱰᱮ ᱱᱚᱜᱼᱚᱭ ᱛᱤᱱᱟᱹᱜ ᱢᱟᱨᱟᱝ ᱡᱟᱭᱜᱟᱧ ᱩᱫᱩᱜ ᱟᱵᱚᱱ ᱠᱟᱱ, ᱱᱚᱣᱟ ᱫᱚ ᱮᱠᱮᱱ ᱡᱚᱱᱰᱨᱟ ᱠᱟᱱᱟ᱾ ᱯᱮ ᱧᱮᱞ ᱮᱫᱟ ᱡᱚᱱᱰᱨᱟ, ᱡᱚᱛᱚ ᱡᱚᱱᱰᱨᱟ ᱠᱟᱱᱟ᱾ ᱦᱳᱭ, ᱟᱨ ᱚᱱᱟ ᱛᱟᱞᱟᱨᱮ ᱱᱚᱜᱼᱚᱭ ᱟᱲᱟᱜ, ᱵᱷᱟᱹᱛᱩᱣᱟᱹ ᱟᱲᱟᱜ ᱠᱟᱱᱟ ᱱᱚᱣᱟ ᱠᱚᱫᱚ᱾ ᱢᱮᱱᱠᱷᱟᱱ ᱛᱤᱦᱤᱧ ᱜᱟᱯᱟ ᱫᱤᱱ ᱨᱮ ᱟᱵᱚ ᱥᱟᱱᱛᱟᱞ ᱦᱚᱲ ᱠᱚᱣᱟᱜ ᱵᱟᱲᱜᱮ ᱠᱷᱮᱛ ᱠᱚᱫᱚ ᱳᱭᱥᱮ ᱠᱷᱤᱞ ᱜᱮ ᱛᱟᱦᱮᱱᱟ᱾ ᱟᱫᱚ ᱛᱤᱦᱤᱧ ᱟᱵᱚ ᱦᱚᱸ ᱱᱩᱠᱩ ᱠᱚ ᱧᱮᱞᱛᱮ ᱟᱵᱚ ᱪᱮᱫ ᱡᱟᱹᱨᱩᱲ ᱛᱟᱵᱚᱱᱟ, ᱟᱯᱟᱱ ᱟᱹᱯᱤᱱ ᱵᱟᱲᱜᱮ ᱨᱮ ᱥᱮ ᱟᱯᱟᱱ ᱟᱹᱯᱤᱱ ᱠᱷᱮᱛ ᱨᱮ ᱢᱤᱢᱤᱫ ᱪᱟᱥ ᱠᱚ ᱞᱟᱜᱟᱣ ᱦᱩᱭᱩᱜᱼᱟ ᱥᱮ ᱪᱟᱥ ᱦᱩᱭᱩᱜᱼᱟ᱾ ᱟᱵᱚ ᱠᱚᱫᱚ ᱦᱟᱥᱟ ᱡᱟᱭᱜᱟ ᱠᱚ ᱛᱟᱦᱮᱱ ᱛᱩᱞᱩᱡ ᱦᱚᱸ ᱟᱵᱚ ᱢᱟᱱᱮ ᱵᱚᱱ ᱠᱤᱨᱤᱧ ᱡᱚᱢᱮᱫ ᱠᱟᱱᱟ᱾ ᱟᱹᱰᱤ ᱫᱩᱠ ᱨᱮᱭᱟᱜ ᱠᱟᱛᱷᱟ᱾